ᱤᱭᱩᱴᱩᱵᱽ ᱪᱮᱱᱮᱞ ᱴᱩᱰᱩ ᱛᱟᱠᱨᱮ ᱟᱲᱟᱝ ᱥᱮᱱ ᱠᱷᱚᱱ ᱥᱟᱱᱟᱢ ᱠᱚᱜᱮ ᱥᱟᱹᱜᱩᱱ ᱞᱟᱥᱟᱬᱦᱮᱫ ᱡᱚᱦᱟᱨ᱾ ᱛᱚ, ᱛᱮᱦᱮᱧ ᱪᱮᱫᱚᱜ ᱟᱵᱚᱱ ᱟᱵᱚ ᱚᱞ ᱪᱤᱠᱤ ᱨᱮ ᱢᱮᱱᱟᱜ ᱛᱤᱱᱟᱹᱝ ᱜᱟᱱ ᱡᱟᱯᱟᱜ ᱪᱤᱠᱤ, ᱚᱱᱟ ᱠᱚᱫᱚ ᱚᱠᱟ ᱠᱚ ᱠᱟᱱᱟ ᱟᱨ ᱚᱠᱟ ᱡᱟᱯᱟᱜ ᱪᱤᱠᱤ ᱠᱚ ᱚᱠᱟ ᱪᱤᱠᱤ ᱨᱮ ᱛᱚᱸᱜᱮᱜᱼᱟ, ᱚᱱᱟ ᱠᱚ ᱵᱟᱵᱚᱫ ᱛᱮ ᱛᱮᱦᱮᱧ ᱵᱚᱱ ᱪᱮᱫᱚᱜᱼᱟ᱾ ᱛᱚᱵᱮ ᱵᱚᱱ ᱵᱟᱰᱟᱭᱟ, ᱡᱟᱯᱟᱜ ᱪᱤᱠᱤ ᱠᱚ ᱢᱩᱫᱽᱨᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ ᱟᱨ ᱢᱩ ᱟᱨ ᱜᱟᱹᱦᱞᱟᱹ ᱢᱤᱫ ᱛᱮ ᱱᱟᱦᱟᱜ ᱡᱟᱦᱟᱸ ᱵᱚᱱ ᱢᱮᱛᱟᱜ ᱠᱟᱱᱟ, ᱱᱚᱣᱟ ᱠᱚᱫᱚ ᱦᱩᱭᱩᱜ ᱠᱟᱱᱟ ᱟᱵᱚ ᱚᱞ ᱪᱤᱠᱤ ᱨᱮᱱᱟᱜ ᱡᱟᱯᱟᱜ ᱪᱤᱠᱤ᱾ ᱱᱚᱣᱟ ᱠᱚ ᱪᱤᱠᱤ ᱚᱠᱟ ᱠᱚ ᱪᱤᱠᱤ ᱥᱟᱶ ᱛᱚᱸᱜᱮᱜᱼᱟ, ᱚᱱᱟ ᱱᱤᱛ ᱵᱚᱱ ᱵᱟᱰᱟᱭᱟ᱾ ᱯᱩᱭᱞᱩ ᱨᱮᱵᱚᱱ ᱵᱟᱰᱟᱭᱟ ᱢᱩ ᱴᱩᱰᱟᱹᱜ᱾ ᱢᱩ ᱴᱩᱰᱟᱹᱜ ᱫᱚ ᱨᱟᱦᱟ ᱟᱲᱟᱝ ᱪᱤᱠᱤ ᱠᱚᱨᱮ ᱜᱮ ᱛᱚᱸᱜᱮᱜᱼᱟ᱾ ᱚᱱᱟ ᱨᱟᱦᱟ ᱟᱲᱟᱝ ᱠᱚᱫᱚ ᱦᱩᱭᱩᱜ ᱠᱟᱱᱟ ᱚ, ᱟ, ᱤ, ᱩ, ᱮ, ᱳ᱾ ᱱᱚᱣᱟ ᱨᱟᱦᱟ ᱟᱲᱟᱝ ᱪᱤᱠᱤ ᱠᱚᱨᱮ ᱢᱩ ᱴᱩᱰᱟᱹᱜ ᱡᱟᱯᱟᱜ ᱞᱮᱱᱠᱷᱟᱱ ᱱᱚᱣᱟ ᱠᱚ ᱢᱩ ᱛᱮ ᱟᱲᱟᱝ ᱦᱚᱪᱚᱭᱟᱭ᱾ ᱱᱚᱣᱟ ᱨᱟᱦᱟ ᱟᱲᱟᱝ ᱠᱚ ᱢᱩ ᱛᱮ ᱟᱲᱟᱝ ᱦᱚᱪᱚᱭᱟᱭ᱾ ᱱᱚᱜᱼᱚᱭ ᱱᱚᱰᱮ ᱵᱚᱱ ᱧᱮᱞ ᱢᱟ, ᱱᱚᱜᱼᱚᱭ ᱚᱞ ᱟᱠᱟᱱᱟ ᱯᱟᱸᱡᱟ᱾ ᱯᱟᱸᱡᱟ ᱚᱞ ᱟᱠᱟᱱᱟ, ᱱᱚᱣᱟ ᱨᱮ ᱟ ᱨᱮ ᱢᱩ ᱴᱩᱰᱟᱹᱜ ᱛᱚᱸᱜᱮ ᱟᱠᱟᱱᱟ᱾ ᱟᱨᱦᱚᱸ ᱵᱚᱱ ᱧᱮᱞ ᱢᱟ ᱡᱟᱸᱜᱟ᱾ ᱡᱟᱸᱜᱟ ᱨᱮᱦᱚᱸ ᱱᱚᱜᱼᱚᱭ ᱟ ᱨᱮ ᱛᱚᱸᱜᱮ ᱟᱠᱟᱱᱟ ᱢᱩ ᱴᱩᱰᱟᱹᱜ᱾ ᱟᱨᱦᱚᱸ ᱮᱸᱜᱟ, ᱱᱚᱜᱼᱚᱭ ᱮ ᱨᱮ ᱛᱚᱸᱜᱮ ᱟᱠᱟᱱᱟ᱾ ᱚᱱᱠᱟᱜᱮ ᱱᱚᱜᱼᱚᱭ ᱢᱩ, ᱠᱩ, ᱪᱩ, ᱪᱮ, ᱟᱨᱦᱚᱸ ᱢᱮᱫ, ᱠᱩᱭ, ᱠᱟᱸᱪ, ᱠᱟᱸᱛ, ᱞᱟᱸᱫᱟ, ᱠᱚᱱᱫᱟ, ᱞᱟᱝᱜᱟ, ᱟᱝᱜᱟ, ᱱᱚᱜᱼᱚ ᱱᱚᱝᱠᱟᱱ ᱛᱤᱱᱟᱹᱝ ᱜᱟᱱ ᱣᱟᱨᱰ ᱢᱮᱱᱟᱜᱼᱟ᱾ ᱱᱚᱣᱟ ᱠᱚᱫᱚ ᱦᱩᱭᱩᱜ ᱠᱟᱱᱟ ᱢᱩ ᱴᱩᱰᱟᱹᱜ ᱞᱟᱜᱟᱣ ᱠᱟᱛᱮ ᱣᱟᱨᱰ ᱛᱤᱱᱟᱹᱝ ᱜᱟᱱ ᱛᱮᱭᱟᱨ ᱟᱠᱟᱱᱟ᱾ ᱱᱚᱝᱠᱟ ᱞᱟᱜᱟᱫᱚᱜ ᱠᱟᱱᱟ ᱢᱩ ᱴᱩᱰᱟᱹᱜ ᱫᱚ᱾ ᱢᱩ ᱴᱩᱰᱟᱹᱜ ᱫᱚ ᱨᱟᱦᱟ ᱟᱲᱟᱝ ᱚᱞ ᱨᱮᱭᱟᱜ ᱪᱚᱴ ᱨᱮ ᱞᱟᱜᱟᱛᱚᱜ ᱠᱟᱱᱟ᱾ ᱱᱤᱛ ᱵᱚᱱ ᱵᱟᱲᱟᱭᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱫᱚ ᱵᱟᱹᱲᱛᱤ ᱠᱟᱛᱮ ᱨᱟᱦᱟ ᱟᱲᱟᱝ ᱟ ᱨᱮᱜᱮ ᱛᱚᱸᱜᱮᱜᱼᱟ ᱟᱨ ᱟᱲᱟᱝ ᱠᱚᱭ ᱜᱟᱹᱦᱞᱟᱹ ᱦᱚᱪᱚᱭᱟ᱾ ᱱᱚᱜᱼᱚᱭ ᱱᱚᱰᱮ ᱵᱚᱱ ᱧᱮᱞ ᱢᱟ, ᱱᱚᱜᱼᱚᱭ ᱚᱞ ᱟᱠᱟᱱᱟ ᱦᱟᱹᱠᱩ, ᱟ ᱨᱮ ᱛᱚᱸᱜᱮ ᱟᱠᱟᱱᱟ, ᱞᱟᱛᱟᱨ ᱨᱮ ᱱᱟᱦᱟᱜ ᱛᱚᱸᱜᱮ ᱟᱠᱟᱱᱟ᱾ ᱚᱱᱠᱟᱜᱮ ᱠᱟᱹᱦᱩ, ᱜᱟᱹᱲᱤ, ᱜᱟᱹᱭ, ᱢᱟᱹᱭ, ᱜᱟᱹᱲ, ᱫᱟᱹᱭ, ᱟᱨᱦᱚᱸ ᱱᱚᱜᱼᱚᱭ ᱠᱟᱹᱯᱤ, ᱜᱟᱹᱰᱤ, ᱦᱟᱹᱛᱤ, ᱵᱟᱹᱛᱤ, ᱢᱟᱹᱞᱤ, ᱵᱟᱹᱞᱤ, ᱨᱟᱹᱜᱤ, ᱨᱟᱹᱱᱤ, ᱟᱨᱦᱚᱸ ᱡᱟᱹᱯᱩᱫ, ᱡᱟᱹᱯᱩᱫ, ᱱᱚᱣᱟ ᱫᱚ ᱱᱟᱦᱟᱜ ᱨᱟᱹᱯᱩᱫ, ᱡᱟᱹᱯᱤᱫ, ᱦᱟᱹᱯᱤᱫ᱾ ᱱᱚᱜᱼᱚ ᱱᱚᱝᱠᱟ ᱛᱤᱱᱟᱹᱝ ᱜᱟᱱ ᱣᱟᱨᱰ ᱢᱮᱱᱟᱜᱼᱟ᱾ ᱱᱚᱣᱟ ᱣᱟᱨᱰ ᱨᱮᱵᱚᱱ ᱧᱮᱞ ᱢᱟ, ᱡᱷᱚᱛᱚ ᱣᱟᱨᱰ ᱨᱮᱜᱮ ᱟ ᱨᱮᱜᱮ ᱱᱟᱦᱟᱜ ᱜᱟᱹᱦᱞᱟᱹ ᱴᱩᱰᱟᱹᱜ ᱞᱟᱜᱟᱛ ᱟᱠᱟᱱᱟ᱾ ᱚᱱᱟ ᱤᱫᱤ ᱠᱟᱛᱮ ᱜᱮ ᱡᱷᱚᱛᱚ ᱣᱟᱨᱰ ᱱᱟᱦᱟᱜ ᱱᱚᱰᱮ ᱚᱞ ᱟᱠᱟᱱᱟ᱾ ᱤᱱᱟᱹ ᱛᱟᱭᱚᱢ ᱱᱤᱛ ᱵᱚᱱ ᱵᱟᱰᱟᱭᱟ ᱢᱩ ᱟᱨ ᱜᱟᱹᱦᱞᱟᱹ ᱴᱩᱰᱟᱹᱜ ᱢᱤᱫ ᱛᱮ ᱚᱠᱟ ᱞᱮᱠᱟ ᱞᱟᱜᱟᱛᱚᱜ ᱠᱟᱱᱟ᱾ ᱛᱚᱵᱮ ᱢᱩ ᱟᱨ ᱜᱟᱹᱦᱞᱟᱹ ᱴᱩᱰᱟᱹᱜ ᱢᱮᱥᱟ ᱠᱟᱛᱮ ᱡᱟᱦᱟᱸ ᱵᱚᱱ ᱞᱟᱜᱟᱛᱮᱜᱼᱟ, ᱚᱱᱟ ᱫᱚ ᱨᱟᱦᱟ ᱟᱲᱟᱝ ᱟ ᱠᱚᱨᱮ ᱜᱮ ᱛᱚᱸᱜᱮᱜᱼᱟ᱾ ᱡᱮᱞᱮᱠᱟ ᱱᱚᱜᱼᱚᱭ ᱵᱚᱱ ᱧᱮᱞ ᱢᱟ, ᱵᱷᱟᱹᱱᱰᱟᱹᱨᱤ, ᱥᱟᱺᱰᱤ, ᱛᱟᱺᱜᱤ, ᱴᱟᱺᱰᱤ, ᱠᱟᱹᱱᱰᱤ ᱵᱟᱹᱱᱫᱤ, ᱟᱨᱦᱚᱸ ᱦᱟᱺᱰᱤ, ᱢᱟᱹᱱᱰᱤ, ᱥᱟᱺᱰᱤ, ᱨᱟᱺᱰᱤ, ᱟᱨᱦᱚᱸ ᱟᱹᱰᱭᱟᱹ, ᱯᱟᱹᱱᱰᱨᱤ, ᱰᱟᱹᱝᱨᱤ, ᱠᱷᱟᱹᱧᱪᱤ᱾ ᱱᱚᱜᱼᱚ ᱱᱚᱝᱠᱟ ᱢᱤᱫ ᱛᱮ ᱢᱩ ᱟᱨ ᱜᱟᱹᱦᱞᱟᱹ ᱴᱩᱰᱟᱹᱜ ᱞᱟᱜᱟᱛᱟᱜ ᱛᱤᱱᱟᱹᱝ ᱜᱟᱱ ᱣᱟᱨᱰ ᱱᱚᱜᱼᱚ ᱱᱚᱝᱠᱟ ᱚᱞᱚᱜ ᱠᱟᱱᱟ ᱱᱟᱦᱟᱜ, ᱵᱚᱱ ᱵᱟᱲᱟᱭ ᱫᱚᱦᱚ ᱠᱟᱜ ᱢᱟ᱾ ᱱᱤᱛ ᱵᱚᱱ ᱵᱟᱲᱟᱭᱟ ᱨᱮᱞᱟ ᱚᱠᱟ ᱠᱚᱨᱮ ᱛᱚᱸᱜᱮᱜ ᱠᱟᱱᱟ ᱟᱨ ᱚᱠᱟ ᱞᱮᱠᱟ ᱞᱟᱜᱟᱛᱚᱜ ᱠᱟᱱᱟ᱾ ᱨᱮᱞᱟ ᱫᱚ ᱱᱟᱦᱟᱜ ᱨᱟᱦᱟ ᱟᱲᱟᱝ ᱚᱞ ᱠᱚᱨᱮ ᱜᱮ ᱛᱚᱸᱜᱮᱜᱼᱟ ᱟᱨ ᱨᱟᱦᱟ ᱠᱚᱭ ᱨᱮᱞᱟᱣ ᱦᱚᱪᱚᱭᱟ᱾ ᱱᱚᱣᱟ ᱠᱚᱫᱚ ᱥᱮᱨᱮᱧ ᱚᱞ ᱠᱚᱨᱮ, ᱥᱟᱰᱮ ᱟᱨ ᱨᱟᱜ ᱠᱚᱨᱮ ᱛᱚᱸᱜᱮᱜᱼᱟ᱾ ᱡᱮᱞᱮᱠᱟ ᱱᱚᱰᱮ ᱵᱚᱱ ᱧᱮᱞ ᱢᱟ, ᱱᱚᱜᱼᱚᱭ ᱨᱮᱸ ᱨᱮᱸ, ᱥᱮᱸ ᱥᱮᱸ, ᱪᱮᱸ ᱪᱮᱸ, ᱢᱮᱸ ᱢᱮᱸ, ᱪᱩᱸ ᱪᱩᱸ, ᱜᱩᱸ ᱜᱩᱸ, ᱥᱩᱸ ᱥᱩᱸ᱾ ᱱᱚᱜᱼᱚ ᱱᱚᱝᱠᱟᱱ ᱣᱟᱨᱰ ᱠᱚᱨᱮ ᱨᱮᱞᱟ ᱫᱚ ᱱᱟᱦᱟᱜ ᱛᱚᱸᱜᱮᱜ ᱠᱟᱱᱟ᱾ ᱟᱨ ᱥᱮᱨᱮᱧ ᱚᱞ ᱠᱚᱨᱮ ᱮᱢᱟᱱ ᱠᱚᱨᱮ ᱚᱱᱟ ᱫᱚ ᱡᱟᱹᱥᱛᱤ ᱠᱟᱭᱛᱮ ᱞᱟᱜᱟᱛᱚᱜᱼᱟ, ᱚᱱᱟ ᱫᱚ ᱨᱟᱦᱟ ᱠᱚᱭ ᱨᱮᱞᱟᱣ ᱨᱟᱠᱟᱵ ᱤᱫᱤᱭᱟ᱾ ᱱᱤᱛᱚᱜ ᱵᱚᱱ ᱵᱟᱲᱟᱭᱟ ᱯᱷᱟᱨᱠᱟ ᱚᱠᱟ ᱠᱚᱨᱮ ᱞᱟᱜᱟᱛᱚᱜ ᱠᱟᱱᱟ᱾ ᱛᱚᱵᱮ ᱯᱷᱟᱨᱠᱟ ᱫᱚ ᱡᱟᱦᱟᱱᱟᱜ ᱚᱞ ᱠᱚ ᱛᱟᱞᱟ ᱨᱮᱜᱮ ᱞᱟᱜᱟᱛᱚᱜᱼᱟ᱾ ᱚᱱᱟ ᱚᱞ ᱠᱚ ᱨᱮᱭᱟᱜ ᱟᱲᱟᱝ ᱠᱚᱭ ᱯᱷᱟᱨᱟᱠ ᱦᱚᱪᱚᱭᱟ᱾ ᱡᱮᱞᱮᱠᱟ ᱱᱚᱜᱼᱚᱭ ᱱᱚᱰᱮ ᱵᱚᱱ ᱧᱮᱞᱮᱜᱼᱟ, ᱡᱚᱢᱮᱜᱼᱟ, ᱡᱚᱢᱮᱜ ᱯᱷᱟᱨᱠᱟ, ᱛᱟᱨᱯᱚᱨᱮ ᱟ, ᱡᱚᱢᱮᱜᱼᱟ᱾ ᱟᱨ ᱵᱟᱝᱠᱷᱟᱱ ᱱᱚᱣᱟ ᱯᱷᱟᱨᱠᱟ ᱵᱟᱝ ᱞᱟᱜᱟᱣ ᱞᱮᱱᱠᱷᱟᱱ ᱱᱚᱰᱮ ᱦᱩᱛᱠᱟᱹᱢ ᱡᱚᱢᱮᱜᱟ ᱦᱩᱭᱩᱜᱼᱟ᱾ ᱚᱱᱟᱛᱮ ᱯᱷᱟᱨᱠᱟ ᱞᱟᱜᱟᱣ ᱟᱠᱟᱱ ᱛᱮ ᱢᱟᱱᱮ ᱱᱚᱣᱟ ᱣᱟᱨᱰ ᱨᱮᱱᱟᱜ ᱢᱤᱱᱤᱝ ᱦᱚᱸ ᱚᱞᱜᱟ ᱦᱚᱪᱚ ᱫᱟᱲᱮᱭᱟᱜ ᱠᱟᱱᱟᱭ᱾ ᱡᱚᱢᱮᱜᱼᱟ᱾ ᱨᱟᱜᱮᱜᱼᱟ, ᱟᱨᱦᱚᱸ ᱨᱟᱜᱮᱜᱼᱟ, ᱚᱱᱠᱟᱜᱮ ᱡᱚᱜᱼᱟ, ᱞᱚᱜᱼᱟ, ᱡᱩᱛᱼᱟ, ᱥᱚᱜᱼᱟ᱾ ᱡᱩᱫᱤ ᱱᱚᱰᱮ ᱯᱷᱟᱨᱠᱟ, ᱱᱚᱜᱼᱚᱭ ᱡᱩᱛᱼᱟ ᱨᱮ ᱧᱮᱞᱟᱵᱚᱱ, ᱡᱩᱫᱤ ᱱᱚᱰᱮ ᱯᱷᱟᱨᱠᱟ ᱵᱟᱝ ᱞᱟᱜᱟᱣ ᱞᱮᱱᱠᱷᱟᱱ ᱡᱩᱛᱼᱟ ᱫᱚ ᱵᱟᱝ ᱦᱩᱭ ᱠᱚᱜᱼᱟ᱾ ᱱᱚᱰᱮ ᱡᱩᱫᱤ ᱟ ᱱᱚᱣᱟ ᱥᱩᱨ ᱨᱮ ᱚᱞ ᱞᱮᱱᱠᱷᱟᱱ ᱱᱚᱣᱟ ᱫᱚ ᱡᱩᱛᱟ ᱦᱩᱭ ᱠᱚᱜᱼᱟ᱾ ᱚᱱᱟᱛᱮ ᱯᱷᱟᱨᱠᱟ ᱨᱮᱱᱟᱜ ᱞᱟᱜᱟᱛ ᱦᱚᱸ ᱟᱹᱰᱤ ᱞᱟᱹᱠᱛᱤᱭᱟᱱ ᱠᱟᱱᱟ᱾ ᱛᱚᱵᱮ ᱱᱚᱜᱼᱚᱭ ᱛᱤᱱᱟᱹᱝ ᱜᱟᱱ ᱣᱟᱨᱰ ᱵᱚᱱ ᱧᱮᱞ ᱠᱮᱜᱼᱟ, ᱱᱚᱣᱟ ᱠᱚ ᱠᱷᱚᱱ ᱵᱚᱱ ᱵᱟᱲᱟᱭ ᱫᱟᱲᱮᱭᱟᱜ ᱢᱟ ᱯᱷᱟᱨᱠᱟ ᱫᱚ ᱚᱠᱟ ᱠᱚᱨᱮ ᱞᱟᱜᱟᱛᱚᱜ ᱠᱟᱱᱟ, ᱚᱠᱟ ᱞᱮᱠᱟᱱ ᱣᱟᱨᱰ ᱨᱮ᱾ ᱛᱚᱵᱮ ᱱᱤᱛ ᱫᱚᱵᱚᱱ ᱥᱮᱪᱮᱫᱚᱜᱼᱟ ᱚᱦᱚᱫ᱾ ᱚᱦᱚᱫ ᱫᱚ ᱪᱮᱫ ᱠᱟᱱᱟ ᱟᱨ ᱚᱦᱚᱫ ᱚᱠᱟ ᱠᱚᱨᱮ ᱛᱚᱸᱜᱮᱜᱼᱟ ᱟᱨ ᱵᱟᱝ ᱞᱟᱜᱟᱛᱚᱜᱼᱟ? ᱚᱦᱚᱫ ᱫᱚ ᱛᱟᱹᱯᱩᱜ ᱟᱲᱟᱝ ᱚᱞ ᱠᱚᱭ ᱯᱟᱨᱦᱟᱲ ᱦᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱦᱚᱪᱚᱭᱟ᱾ ᱟᱨ ᱱᱚᱣᱟ ᱠᱚ ᱪᱤᱠᱤ ᱫᱚ ᱦᱩᱭᱩᱜ ᱠᱟᱱᱟ ᱚᱜ, ᱟᱡ, ᱩᱫ, ᱮᱲ, ᱚᱵ᱾ ᱱᱚᱣᱟ ᱠᱚᱨᱮ ᱱᱚᱣᱟ ᱚᱦᱚᱫ ᱫᱚ ᱛᱟᱹᱯᱩᱜᱚᱜᱼᱟ ᱟᱨ ᱵᱟᱝ ᱡᱟᱯᱟᱜᱚᱜᱼᱟ᱾ ᱱᱚᱜᱼᱚᱭ ᱵᱚᱱ ᱧᱮᱞ ᱢᱟ, ᱩᱜᱽᱞᱤ, ᱵᱟᱫᱽᱲᱟ, ᱨᱟᱡᱽ, ᱠᱟᱡᱽ, ᱢᱟᱡᱽ, ᱵᱮᱫ, ᱚᱡᱽᱨᱟ, ᱡᱚᱵᱽᱨᱟ, ᱠᱟᱨᱟᱡᱽ, ᱨᱟᱯᱟᱡᱽ, ᱱᱚᱜᱼᱚ ᱱᱚᱝᱠᱟ ᱱᱟᱦᱟᱜ ᱣᱟᱨᱰ ᱛᱟᱵᱚᱱ, ᱱᱚᱜᱼᱚ ᱱᱟ ᱠᱚᱨᱮ ᱚᱦᱚᱫ ᱫᱚ ᱞᱟᱜᱟᱛᱚᱜ ᱠᱟᱱᱟ᱾ ᱢᱟ ᱛᱚᱵᱮ ᱫᱚᱦᱲᱟ ᱛᱮ ᱥᱟᱱᱟᱢ ᱠᱚ ᱟᱹᱞᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱛᱚᱵᱮ ᱱᱚᱣᱟ ᱵᱷᱤᱰᱤᱭᱳ ᱵᱚᱱ ᱠᱩᱥᱤᱭᱟᱜᱼᱟ ᱢᱮᱱᱠᱷᱟᱱ ᱱᱚᱣᱟ ᱪᱮᱱᱮᱞ, ᱴᱩᱰᱩ ᱛᱟᱠᱮᱨ ᱟᱲᱟᱝ ᱪᱮᱱᱮᱞ ᱨᱮ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱟᱨ ᱚᱱᱟ ᱠᱷᱚᱱ ᱯᱩᱭᱞᱩ ᱨᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱜᱷᱟᱱᱴᱤ ᱵᱚᱴᱚᱢ ᱵᱚ ᱚᱛᱟ ᱛᱟᱨᱟ ᱠᱟᱜ ᱢᱟ᱾ ᱟᱹᱞᱤᱧ ᱛᱤᱱᱨᱮ ᱱᱟᱣᱟ ᱱᱟᱣᱟ ᱵᱷᱤᱰᱤᱭᱳ ᱞᱤᱧ ᱵᱮᱱᱟᱣᱟ, ᱟᱯᱮ ᱴᱷᱮᱱ ᱟᱹᱰᱤ ᱞᱚᱜᱚᱱ ᱛᱮ ᱥᱮᱴᱮᱨᱚᱜᱼᱟ ᱟᱨ ᱯᱮ ᱧᱮᱞ ᱫᱟᱲᱮᱭᱟᱜ ᱛᱟᱵᱚᱱᱟ᱾